ᱱᱚᱰᱮ ᱢᱤᱫᱴᱟᱝ ᱠᱟᱛᱷᱟᱧ ᱫᱮᱠᱷᱟᱣ ᱟᱯᱮ ᱠᱟᱱᱟ, ᱠᱮᱢᱮᱨᱟ ᱥᱟᱢᱟᱝ ᱧᱮᱞ ᱢᱮ᱾ ᱱᱩᱠᱤᱱ ᱯᱮ ᱧᱮᱞᱮᱫ ᱠᱤᱱᱟ, ᱥᱟᱞᱚᱱᱤ ᱟᱨ ᱟᱡᱤᱡ ᱞᱚᱵᱷᱚᱨᱥ᱾ ᱥᱟᱞᱚᱱᱤ ᱟᱨ ᱟᱹᱠᱤᱱ ᱟᱡᱤᱡ ᱞᱚᱵᱷᱚᱨᱥ᱾ ᱱᱚᱣᱟ ᱠᱟᱛᱷᱟ ᱵᱚᱱ ᱵᱟᱲᱟᱭᱟ ᱡᱮ ᱵᱟᱝ ᱥᱟᱱᱟᱢ ᱤᱭᱩᱴᱩᱵᱟᱨ ᱠᱚ, ᱥᱟᱞᱚᱱᱤ ᱫᱚ ᱢᱟᱲᱟᱝ ᱨᱮ ᱡᱟᱶᱟᱭ ᱞᱮᱱᱟᱭ, ᱢᱟᱱᱮ ᱱᱩᱭ ᱪᱷᱟᱹᱲᱩᱭ ᱠᱩᱲᱤ ᱠᱟᱱᱟ᱾ ᱱᱚᱣᱟ ᱵᱚᱱ ᱵᱟᱲᱟᱭᱟ ᱪᱮ ᱵᱟᱝᱟ, ᱥᱟᱞᱚᱱᱤ ᱟᱡ ᱫᱤᱠᱩ ᱠᱚᱲᱟ ᱥᱟᱞᱟᱜ ᱥᱟᱹᱜᱟᱹᱭ ᱛᱟᱦᱮᱸ ᱠᱟᱱᱟ, ᱪᱷᱟᱹᱲᱩᱭ ᱠᱩᱲᱤ ᱠᱟᱱᱟ᱾ ᱱᱚᱣᱟ ᱵᱚᱱ ᱵᱟᱲᱟᱭᱟ ᱪᱮ ᱵᱟᱝᱟ, ᱥᱟᱞᱚᱱᱤ ᱟᱡ ᱫᱤᱠᱩ ᱠᱚᱲᱟ ᱥᱟᱞᱟᱜ ᱥᱟᱹᱜᱟᱹᱭ ᱛᱟᱦᱮᱸ ᱠᱟᱱᱟ᱾ ᱫᱤᱠᱩ ᱠᱚᱲᱟ᱾ ᱱᱚᱣᱟ ᱵᱚᱱ ᱵᱟᱲᱟᱭᱟ ᱥᱮ ᱵᱟᱝ? ᱟᱨ ᱱᱚᱣᱟ ᱦᱚᱸᱵᱚᱱ ᱵᱟᱲᱟᱭᱟ ᱪᱮ ᱵᱟᱝᱟ, ᱱᱚᱣᱟ ᱥᱟᱞᱚᱱᱤ ᱥᱩᱥᱟᱭᱤᱰ ᱢᱟᱲᱟᱝ ᱨᱮ ᱥᱟᱞᱚᱱᱤ ᱟᱨ ᱢᱤᱫᱴᱟᱝ ᱫᱤᱠᱩ ᱞᱚᱵᱷᱟᱨᱥ, ᱢᱤᱫ ᱠᱚᱲᱟ ᱟᱵᱚ ᱫᱤᱥᱚᱢ ᱨᱤᱱ ᱱᱚᱛᱮ ᱩᱲᱤᱥᱥᱟ ᱢᱚᱭᱩᱨᱵᱷᱚᱸᱡᱽ ᱨᱤᱱᱤᱡ 10,000 ᱴᱟᱠᱟ ᱜᱷᱩᱥ ᱮᱢ ᱠᱟᱛᱮ ᱞᱚᱵᱚ ᱦᱟᱸᱥᱫᱟᱜ ᱮᱜᱮᱱᱥᱴ ᱛᱮ ᱢᱤᱫᱴᱟᱝ ᱵᱷᱤᱰᱤᱭᱳ ᱵᱮᱱᱟᱣ ᱦᱚᱪᱚ ᱥᱟᱱᱟ ᱞᱮᱫᱮᱭᱟ, ᱛᱟᱠᱤ ᱞᱚᱵᱚ ᱦᱟᱸᱥᱫᱟ ᱮ ᱤᱢᱮᱡᱽ ᱛᱟᱭ ᱱᱚᱥᱴᱚᱜ ᱢᱟ, ᱛᱟᱠᱤ ᱞᱚᱵᱚ ᱦᱟᱸᱥᱫᱟ ᱫᱚ ᱱᱩᱭ ᱠᱤ ᱟᱹᱲᱤᱥᱟᱭ ᱢᱟᱭ, ᱢᱟᱱᱮ ᱥᱟᱞᱚᱱᱤ ᱟᱹᱲᱤᱥᱚᱜ ᱢᱟᱭ, ᱞᱚᱵᱚ ᱦᱟᱸᱥᱫᱟ ᱛᱤᱠᱤᱱ ᱠᱤᱱ ᱵᱨᱮᱠᱟᱯᱚᱜ ᱢᱟ, ᱞᱚᱵᱚ ᱦᱟᱸᱥᱫᱟ ᱟᱨ ᱥᱟᱞᱚᱱᱤ ᱠᱤᱱ ᱵᱨᱮᱠᱟᱯᱚᱜ ᱢᱟ, ᱮᱱᱠᱷᱟᱱ ᱥᱟᱞᱚᱱᱤ ᱚᱴᱳᱢᱮᱴᱤᱠ ᱞᱚᱵᱚ ᱦᱟᱸᱥᱫᱟ ᱥᱟᱞᱟᱜ ᱵᱨᱮᱠᱟᱯ ᱠᱟᱛᱮ ᱦᱟᱹᱱᱤ ᱟᱡᱤᱡ ᱢᱟᱲᱟᱝ ᱞᱚᱵᱷᱚᱨ ᱜᱮ ᱠᱩᱥᱤᱭᱟᱭ ᱢᱟᱭ, ᱚᱱᱟ ᱠᱩᱥᱤᱭᱟᱭ ᱢᱟ᱾ ᱚᱱᱟ ᱠᱷᱟᱹᱛᱤᱨ ᱛᱮ 10,000 ᱴᱟᱠᱟ ᱟᱵᱚ ᱥᱮᱫ ᱤᱭᱩᱴᱩᱵᱟᱨ ᱮ ᱮᱢ ᱦᱚᱪᱚᱜ ᱠᱟᱱ ᱛᱟᱦᱮᱸᱫ᱾ ᱱᱚᱣᱟ ᱠᱚᱫᱚ ᱯᱮ ᱵᱟᱲᱟᱭ ᱥᱮ ᱛᱟᱵᱚᱱ ᱵᱟᱝᱟ? ᱟᱨ ᱱᱚᱣᱟ ᱠᱚᱫᱚ ᱯᱮ ᱵᱟᱲᱟᱭ ᱥᱮ ᱛᱟᱵᱚᱱ ᱵᱟᱝᱟ? ᱱᱩᱭ ᱥᱟᱞᱚᱱᱤ ᱫᱚ ᱱᱤᱭᱟᱹ ᱥᱩᱢᱩᱝ ᱫᱷᱟᱣ ᱥᱩᱢᱩᱝ ᱫᱚ ᱵᱟᱝ, ᱚᱱᱟ ᱢᱟᱲᱟᱝ ᱨᱮᱦᱚᱸ ᱵᱟᱨ ᱯᱮ ᱫᱷᱟᱣ ᱜᱩᱡᱩᱜ ᱨᱮᱱᱟᱜ ᱮ ᱮᱴᱮᱢᱯᱴ ᱟᱠᱟᱜᱼᱟ, ᱥᱩᱥᱟᱭᱤᱰ ᱨᱮᱱᱟᱜ ᱮ ᱮᱴᱮᱢᱯᱴ ᱟᱠᱟᱜᱼᱟ, ᱟᱛᱢᱚᱦᱚᱛᱭᱟ ᱨᱮᱭᱟᱜ ᱮ ᱪᱮᱥᱴᱟ ᱟᱠᱟᱜᱼᱟ᱾ ᱱᱚᱣᱟ ᱫᱚᱯᱮ ᱵᱟᱲᱟᱭᱟ ᱥᱮ ᱵᱟᱝ? ᱱᱚᱣᱟ ᱫᱚ ᱵᱟᱲᱟᱭ ᱛᱟᱦᱮᱱ ᱞᱟᱹᱠᱛᱤ ᱠᱟᱱᱟ᱾ ᱡᱟᱦᱟᱸᱭ ᱡᱩᱫᱤ ᱢᱤᱫ ᱫᱷᱟᱣ ᱟᱛᱢᱚᱦᱚᱛᱭᱟ ᱞᱟᱹᱜᱤᱫ ᱟᱡ ᱮᱛᱚᱦᱚᱵᱟᱭ, ᱦᱚᱨ ᱰᱟᱦᱟᱨ ᱮ ᱯᱟᱸᱡᱟᱭᱟ, ᱮᱱᱠᱷᱟᱱ ᱫᱚ ᱩᱱᱤ ᱫᱚ ᱚᱱᱟ ᱠᱟᱲ ᱫᱚᱭ ᱚᱨᱮ ᱜᱮᱭᱟ᱾ ᱚᱱᱟᱭ ᱢᱮᱱ ᱠᱮᱭᱟ᱾ ᱦᱚᱸ, ᱟᱹᱠᱤᱱᱟᱜ ᱦᱚᱲᱢᱚ ᱧᱮᱯᱮᱞ ᱠᱟᱛᱷᱟ ᱫᱚ ᱞᱚᱵᱷᱟᱨᱥ ᱠᱟᱛᱷᱟ ᱠᱟᱱᱟ ᱠᱤᱱ, ᱞᱤᱵᱷᱤᱝ ᱨᱤᱞᱮᱥᱚᱱ ᱨᱮ ᱢᱮᱱᱟᱜ ᱟᱠᱟᱫ ᱠᱤᱱ ᱠᱷᱟᱱ, ᱚᱱᱟ ᱫᱚ ᱟᱹᱠᱤᱱᱟᱜ ᱯᱟᱨᱥᱚᱱᱟᱞ ᱢᱮᱴᱟᱨ ᱠᱟᱱᱟ, ᱡᱚᱛᱚ ᱦᱚᱲᱟᱜ ᱜᱮ ᱱᱚᱣᱟ ᱫᱚ ᱢᱮᱱᱟᱜᱼᱟ, ᱯᱟᱨᱥᱚᱱᱟᱞ ᱢᱮᱴᱟᱨ ᱠᱟᱱᱟ᱾ ᱤᱠᱷᱟᱹᱱ ᱡᱚᱛᱚ ᱦᱚᱲ ᱠᱚ ᱢᱮᱱᱮᱜᱼᱟ ᱞᱚᱵᱚ ᱦᱟᱸᱥᱫᱟᱜ ᱠᱟᱛᱷᱟᱭ ᱩᱠᱩᱞᱮᱫ ᱠᱷᱟᱹᱛᱤᱨ ᱱᱩᱭ ᱫᱚᱭ ᱥᱩᱥᱟᱭᱤᱰ ᱠᱮᱜᱼᱟ, ᱢᱮᱱᱠᱷᱟᱱ ᱱᱚᱣᱟ ᱫᱚ ᱵᱟᱝ, ᱮᱲᱮ ᱠᱟᱛᱷᱟ ᱠᱟᱱᱟ᱾ ᱩᱱᱤ ᱠᱩᱲᱤ ᱥᱟᱱᱟᱢᱟᱜ ᱮ ᱵᱟᱲᱟᱭᱟ᱾ ᱩᱠᱩ ᱞᱮᱜᱼᱟᱭ, ᱩᱠᱩ ᱞᱮᱜᱼᱟᱭ, ᱥᱟᱞᱚᱱᱤ ᱜᱮ ᱟᱡ ᱮ ᱩᱠᱩ ᱞᱮᱜᱼᱟ᱾ ᱟᱡ ᱨᱤᱱ ᱞᱚᱵᱷᱚᱨ ᱥᱟᱞᱟᱜ ᱠᱚᱱᱴᱤᱱᱤᱭᱩ ᱠᱟᱛᱷᱟᱜ ᱠᱟᱱᱟ, ᱫᱤᱠᱩ, ᱪᱷᱟᱹᱛᱤᱠ ᱫᱤᱠᱩ ᱞᱚᱵᱷᱚᱨ ᱥᱟᱞᱟᱜ, ᱢᱟᱲᱟᱝ ᱠᱚ ᱞᱚᱵᱷᱚᱨ ᱥᱟᱞᱟᱜ ᱠᱚᱱᱴᱤᱱᱤᱭᱩ ᱠᱟᱛᱷᱟᱜ ᱠᱟᱱ ᱜᱮ ᱛᱟᱦᱮᱸᱫ᱾ ᱟᱨ ᱡᱟᱶᱟᱭ ᱞᱮᱱᱟᱭ ᱢᱮᱱᱛᱮ ᱱᱚᱣᱟ ᱠᱟᱛᱷᱟ ᱦᱚᱸᱭ ᱩᱠᱩ ᱞᱮᱫ ᱛᱟᱦᱮᱸᱫ᱾ ᱡᱚᱠᱷᱚᱱ ᱟᱹᱠᱤᱱᱟᱜ ᱵᱟᱯᱞᱟ ᱚᱠᱛᱚ, ᱵᱟᱯᱞᱟ ᱟᱞᱟᱝ ᱢᱮᱱᱛᱮ ᱛᱟᱹᱠᱤᱱ ᱠᱟᱛᱷᱟ ᱥᱩᱨ ᱤᱫᱤᱜ ᱠᱟᱱᱟ, ᱱᱚᱣᱟ ᱠᱟᱛᱷᱟ ᱵᱟᱨ ᱵᱟᱨᱮ ᱠᱩᱞᱤ ᱠᱮᱫᱟ, ᱥᱟᱹᱨᱤ ᱪᱮ ᱠᱷᱟᱹᱞᱤ? ᱱᱚᱝᱠᱟ ᱡᱤᱱᱤᱥ ᱠᱚ, ᱱᱚᱣᱟ ᱡᱤᱱᱤᱥᱴᱟ ᱠᱚ ᱛᱤᱱᱟᱹᱜ ᱥᱟᱹᱨᱤ ᱛᱤᱱᱟᱹᱜ ᱠᱷᱟᱹᱞᱤ ᱢᱮᱱᱛᱮ᱾ ᱢᱮᱱᱠᱷᱟᱱ ᱠᱩᱲᱤᱴᱟ ᱵᱟᱭ ᱫᱚᱥᱚᱜ ᱠᱟᱱ ᱛᱟᱦᱮᱸᱫ, ᱢᱚᱴᱮ ᱵᱟᱭ ᱫᱚᱥᱚᱜ ᱠᱟᱱᱟ᱾ ᱵᱟᱝᱟ ᱤᱧ ᱫᱚ, ᱵᱟᱝᱟ ᱱᱟᱠᱟ ᱫᱚ, ᱵᱚᱲᱦᱮ ᱫᱚᱥᱤᱧ ᱠᱟᱱᱟ᱾ ᱚᱱᱮ ᱯᱚᱨᱮ ᱚᱱᱟ ᱡᱟᱦᱟᱸ ᱵᱷᱤᱰᱤᱭᱳ ᱵᱷᱟᱭᱨᱟᱞᱚᱜ ᱠᱟᱱᱟ, ᱟᱡᱟᱜ ᱵᱷᱚᱭ ᱢᱟᱱᱮ ᱪᱮᱫ ᱨᱮ, ᱟᱨ ᱵᱚᱲᱦᱮ, ᱚᱱᱟ ᱠᱷᱟᱹᱛᱤᱨ ᱤᱧ ᱴᱚᱨᱪᱚᱨᱤᱧ ᱠᱟᱱᱟ, ᱚᱱᱟᱛᱮ ᱤᱧ ᱴᱚᱨᱪᱚᱨᱚᱜ ᱠᱟᱱᱟ᱾ ᱱᱚᱰᱮ ᱢᱤᱫᱴᱟᱝ ᱠᱟᱛᱷᱟᱧ ᱫᱮᱠᱷᱟᱣ ᱟᱯᱮ ᱠᱟᱱᱟ, ᱠᱮᱢᱮᱨᱟ ᱥᱟᱢᱱᱮ᱾ ᱧᱮᱞ ᱢᱮ, ᱱᱩᱠᱤᱱ ᱯᱮ ᱧᱮᱞᱮᱫ ᱠᱤᱱᱟ, ᱥᱟᱞᱚᱱᱤ ᱟᱨ ᱟᱡᱤᱡ ᱞᱚᱵᱷᱚᱨᱥ᱾ ᱥᱟᱞᱚᱱᱤ ᱟᱨ ᱟᱹᱠᱤᱱ ᱟᱡᱤᱡ ᱞᱚᱵᱷᱚᱨᱥ᱾ ᱟᱠᱚᱣᱟᱜ ᱳ ᱢᱟᱨᱩ ᱡᱟᱱ ᱫᱚ ᱟᱠᱚᱣᱟᱜ ᱞᱮᱝᱜᱩᱭᱮᱡᱽ ᱠᱟᱱᱟ, ᱳ ᱢᱮᱨᱤ ᱡᱟᱱ᱾ ᱦᱤᱱᱫᱤ ᱛᱮᱠᱷᱟᱱ ᱫᱚ ᱚᱱᱟ ᱦᱩᱭᱱᱟ᱾ ᱚᱸᱰᱮ ᱧᱩᱛᱩᱢ ᱛᱟᱭ ᱚᱞᱚᱜ ᱠᱟᱱᱟ, ᱚᱸᱰᱮ ᱧᱩᱛᱩᱢ ᱚᱞᱚᱜ ᱠᱟᱱᱟ ᱨᱟᱠᱮᱥ ᱨᱤᱭᱟ᱾ ᱨᱟᱠᱮᱥ ᱨᱤᱭᱟ ᱢᱮᱱᱛᱮ ᱧᱩᱛᱩᱢ ᱢᱮᱱᱟᱜᱼᱟ᱾ ᱮᱱᱠᱷᱟᱱ ᱱᱩᱭ ᱠᱚᱲᱟᱭ ᱚᱠᱚᱭ ᱠᱟᱱᱟ? ᱢᱟ ᱤᱭᱩᱴᱩᱵᱟᱨ ᱠᱚ ᱟᱯᱮ ᱥᱟᱨᱪ ᱧᱟᱢᱮ ᱯᱮ ᱛᱟᱵᱚᱱ᱾ ᱯᱟᱪᱷᱮ ᱪᱚ ᱱᱩᱭ ᱠᱚᱲᱟ ᱠᱷᱟᱹᱛᱤᱨ ᱮ ᱜᱚᱡ ᱟᱠᱟᱫᱮ, ᱜᱚᱡ ᱟᱠᱟᱱ᱾ ᱯᱟᱪᱷᱮ ᱪᱚ ᱱᱩᱭ ᱠᱚᱲᱟ ᱥᱚᱲᱡᱚᱱᱛᱨᱚ ᱠᱟᱛᱮ ᱩᱱᱤ ᱜᱚᱡ ᱦᱚᱪᱚ ᱟᱠᱟᱫᱮ᱾ ᱯᱟᱪᱷᱮ ᱪᱚ ᱱᱩᱭ ᱠᱚᱲᱟ ᱟᱹᱰᱤᱜᱟᱱ ᱦᱟᱱᱟ ᱱᱟᱣᱟ ᱩᱥᱠᱟᱹᱣ ᱦᱚᱪᱚ ᱠᱟᱛᱮ ᱩᱱᱤ ᱛᱟᱹᱦᱩᱭ ᱴᱮᱱᱥᱚᱱ ᱟᱠᱟᱫᱮᱭᱟ, ᱚᱱᱟᱛᱮ ᱜᱚᱡ ᱟᱠᱟᱱᱟᱭ᱾ ᱤᱭᱩᱴᱩᱵᱟᱨ ᱠᱚ ᱜᱨᱟᱣᱩᱱᱰ ᱡᱤᱨᱳ ᱛᱮ ᱵᱟᱯᱮ ᱪᱟᱞᱟᱣᱱᱟ ᱞᱚᱵᱚ ᱛᱮᱠᱚ ᱚᱲᱟᱜ, ᱪᱟᱞᱟᱣ ᱱᱩᱭ ᱠᱚᱲᱟ ᱚᱲᱟᱜ ᱥᱮᱱᱚᱜ ᱛᱟᱵᱚᱱ ᱯᱮ᱾ ᱚᱱᱟ ᱠᱷᱟᱱ ᱫᱚ ᱵᱮᱥᱟᱜ ᱵᱟᱹᱲᱤᱡᱟᱜ ᱧᱟᱢ ᱛᱩᱫᱩᱜᱼᱟ᱾ ᱟᱨ ᱩᱱᱤ ᱦᱮᱨᱮᱞᱤᱧ ᱢᱮᱛᱟᱭ ᱠᱟᱱᱟ, ᱥᱟᱞᱚᱱᱤ ᱵᱚᱠᱚ ᱵᱚᱭᱦᱟ, ᱡᱟᱦᱟᱸᱭ ᱢᱮᱱᱮᱜᱼᱟ, ᱱᱮᱯᱟᱞ ᱵᱚᱰᱚᱨ ᱦᱤᱡᱩᱜ ᱢᱮ ᱛᱚ, ᱟᱢ ᱞᱟᱝ ᱧᱮᱞ ᱢᱮᱭᱟ᱾ ᱛᱚ ᱩᱱᱤ ᱠᱚᱲᱟ ᱤᱧᱤᱧ ᱢᱮᱛᱟᱭ ᱠᱟᱱᱟ, ᱟᱢ ᱱᱩᱭ ᱠᱚᱲᱟ ᱫᱚᱭ ᱚᱠᱚᱭ ᱠᱟᱱᱟ, ᱱᱩᱭ ᱦᱚᱸ ᱧᱮᱞ ᱵᱤᱰᱟᱹᱣ ᱮᱢ᱾ ᱩᱱᱟᱹᱜ ᱜᱟᱱ ᱫᱤᱠᱩ ᱠᱚᱲᱟ ᱥᱟᱞᱟᱜ ᱟᱯᱮᱭᱤᱡ ᱢᱤᱥᱨᱟᱭ ᱛᱟᱦᱮᱸ ᱠᱟᱱᱟ, ᱩᱠᱩᱨ ᱯᱮ ᱧᱮᱞ ᱞᱮᱫ ᱠᱚᱣᱟ? ᱟᱨ ᱤᱱᱰᱤᱭᱟ ᱨᱤᱱᱤᱡ ᱠᱚᱲᱟ ᱠᱷᱟᱱ ᱯᱮ ᱯᱚᱥᱲᱟ ᱜᱚᱫ ᱠᱮᱫᱟ ᱵᱟ? ᱟᱢ ᱤᱱᱰᱤᱭᱟ ᱨᱤᱱᱤᱡ ᱠᱚᱲᱟ ᱡᱩᱫᱤ ᱚᱱᱛᱮ ᱨᱮᱯᱮ ᱧᱮᱞᱮᱭᱟ, ᱟᱯᱮ ᱱᱮᱯᱟᱞ ᱨᱤᱱ ᱠᱚᱲᱟ ᱦᱚᱸ ᱪᱮ ᱟᱨ ᱵᱟᱝ ᱠᱩᱲᱤ ᱥᱤᱭᱳᱨ ᱞᱮ ᱧᱮᱞ ᱯᱮᱭᱟ ᱟᱯᱮ᱾ ᱡᱩᱫᱤ ᱠᱟᱛᱷᱟᱴᱟ ᱫᱚᱜᱞᱟ ᱟᱠᱟᱱᱟ, ᱠᱮᱥ ᱯᱮ, ᱥᱳᱥᱟᱞ ᱛᱟᱞᱟᱨᱮ ᱵᱤᱪᱟᱹᱨ ᱯᱮ, ᱟᱵᱚᱣᱟᱜ ᱥᱟᱶᱛᱟ ᱥᱚᱢᱟᱡᱽ ᱢᱮᱱᱟᱜᱼᱟ, ᱧᱮᱞ ᱠᱟᱛᱷᱟ ᱟᱞᱚᱵᱤᱱ ᱢᱮᱱᱟ᱾ ᱟᱞᱮ ᱦᱚᱸᱞᱮ ᱧᱮᱧᱮᱞ ᱜᱮᱭᱟ ᱤᱱᱰᱤᱭᱟ ᱦᱚᱲ᱾